ᱟᱫᱚ ᱢᱤᱫ ᱵᱟᱨ ᱠᱟᱛᱷᱟ ᱛᱮ ᱟᱞᱮ ᱵᱚᱱ ᱪᱮᱫ ᱛᱟᱦᱮᱸ ᱠᱟᱱᱟ᱾ ᱟᱨ ᱟᱢ ᱟᱹᱰᱤ ᱥᱤᱵᱤᱞ ᱨᱟᱥᱟ ᱜᱮᱢ ᱨᱚᱰᱚᱡ ᱟᱫ ᱞᱮᱭᱟ᱾ ᱥᱟᱹᱨᱤᱜᱮ ᱛᱮᱦᱮᱧ ᱚᱠᱟ ᱢᱟᱦᱟ ᱨᱮᱞᱤ ᱦᱩᱭᱩᱜ ᱨᱮᱭᱟᱜ ᱢᱚᱛᱞᱚᱵ ᱠᱟᱱ ᱯᱟᱥᱮ ᱟᱭᱢᱟ ᱦᱚᱲ ᱫᱚ ᱵᱟᱞᱮ ᱵᱟᱲᱟᱭ ᱠᱟᱱ ᱛᱟᱦᱮᱸᱜᱼᱟ᱾ ᱟᱭᱢᱟ ᱡᱟᱭᱜᱟ ᱨᱮᱫᱚ ᱠᱷᱟᱹᱞᱤ ᱡᱤᱱᱫᱟᱵᱟᱫᱽ ᱞᱮᱠᱟᱱ ᱨᱮᱞᱤ ᱨᱮᱞᱮ ᱥᱮᱞᱮᱫ ᱵᱟᱲᱟ ᱟᱠᱟᱱᱟ ᱟᱫᱚᱢ ᱟᱫᱚᱢ ᱦᱚᱲ ᱠᱚᱫᱚ᱾ ᱢᱮᱱᱠᱷᱟᱱ ᱱᱚᱝᱠᱟᱱᱟᱜ ᱥᱚᱢᱟᱡᱽ ᱞᱟᱹᱜᱤᱫ ᱥᱮ ᱢᱮᱛᱟᱜ ᱢᱮ ᱟᱯᱱᱟᱨᱟᱜ ᱟᱹᱫᱤᱵᱟᱹᱥᱤ ᱮᱠᱛᱟ ᱩᱫᱩᱜ ᱞᱟᱹᱜᱤᱫ ᱱᱚᱝᱠᱟᱱᱟᱜ ᱢᱟᱦᱟ ᱨᱮᱞᱤ ᱠᱚᱫᱚ ᱯᱟᱥᱮᱡ ᱟᱹᱰᱤ ᱠᱚᱢ ᱦᱚᱲ ᱜᱮᱞᱮ ᱥᱮᱞᱮᱫ ᱵᱟᱲᱟ ᱟᱠᱟᱱᱟ᱾ ᱢᱮᱱᱠᱷᱟᱱ ᱛᱮᱦᱮᱧ ᱟᱢᱟᱜ ᱫᱟᱢᱟᱱ ᱥᱚᱢᱚᱭ ᱮᱢ ᱠᱟᱛᱮ ᱛᱮᱦᱮᱧ ᱟᱞᱮᱭᱟᱜ ᱢᱚᱱᱮᱢ ᱞᱟᱹᱵᱤᱫ ᱠᱮᱫ ᱛᱟᱞᱮᱭᱟ᱾ ᱟᱥᱚᱜ ᱟᱞᱮ ᱟᱨᱦᱚᱸ ᱱᱚᱝᱠᱟ ᱜᱮ ᱡᱟᱦᱟᱸ ᱨᱮᱜᱮ ᱢᱟᱦᱟ ᱨᱮᱞᱤ ᱥᱮ ᱟᱹᱫᱤᱵᱟᱹᱥᱤ ᱠᱚ ᱞᱟᱹᱜᱤᱫ ᱞᱟᱹᱲᱦᱟᱹᱭ ᱨᱮᱭᱟᱜ ᱚᱠᱟ ᱢᱤᱫᱴᱮᱡ ᱢᱚᱛᱟᱢᱚᱛ ᱦᱩᱭᱩᱜ ᱡᱟᱹᱨᱩᱲᱟ ᱥᱮ ᱥᱟᱞᱦᱟ ᱦᱟᱛᱟᱣ ᱡᱟᱹᱨᱩᱲᱟ, ᱩᱱᱨᱮ ᱟᱢ ᱞᱮ ᱩᱭᱦᱟᱹᱨ ᱢᱮᱭᱟ ᱟᱨ ᱞᱮ ᱫᱤᱥᱟᱹ ᱢᱮᱛᱮ ᱟᱨᱦᱚᱸ ᱱᱚᱝᱠᱟ ᱜᱮᱞᱮ ᱱᱮᱣᱛᱟ ᱟᱹᱜᱩ ᱢᱮᱭᱟ᱾ ᱟᱭᱢᱟ ᱟᱭᱢᱟ ᱥᱟᱨᱦᱟᱣ᱾ ᱥᱟᱶ ᱥᱟᱶᱛᱮ ᱱᱤᱛᱚᱜ ᱟᱨᱦᱚᱸ ᱟᱵᱚ ᱛᱟᱞᱟᱨᱮ ᱥᱚᱦᱚᱨ ᱥᱮᱴᱮᱨ ᱠᱟᱱ ᱟᱹᱰᱤ ᱜᱟᱹᱠᱷᱩᱲ ᱥᱚᱢᱟᱡᱽ ᱫᱚᱨᱚᱫᱤᱭᱟᱹ ᱥᱮ ᱵᱩᱫᱽᱫᱷᱤᱡᱤᱵᱤ ᱢᱮᱛᱟᱭ ᱟᱵᱚ ᱛᱟᱞᱟᱨᱮ ᱫᱩᱢᱠᱟᱹ ᱠᱷᱚᱱ ᱥᱚᱦᱚᱨ ᱥᱮᱴᱮᱨ ᱠᱟᱱ ᱯᱨᱚᱯᱷᱮᱥᱚᱨ ᱱᱤᱨᱢᱚᱞ ᱢᱩᱨᱢᱩ ᱡᱤ, ᱩᱱᱤ ᱦᱚᱸ ᱛᱮᱦᱮᱧᱟᱜ ᱢᱤᱫ ᱵᱟᱨ ᱠᱟᱛᱷᱟ ᱨᱚᱲ ᱞᱟᱹᱜᱤᱫ ᱤᱧ ᱱᱮᱣᱛᱟᱭᱮᱭᱟ᱾ ᱪᱮᱫᱟᱜ ᱡᱮ ᱛᱤᱱᱟᱹᱜ ᱥᱚᱢᱟᱡᱽ ᱨᱮᱭᱟᱜ ᱢᱤᱫ ᱵᱟᱨ ᱞᱟᱹᱲᱦᱟᱹᱭ ᱦᱩᱭᱩᱜ ᱠᱟᱱ, ᱱᱚᱜᱼᱚ ᱱᱚᱝᱠᱟᱱ ᱦᱩᱞᱜᱟᱹᱨᱤᱭᱟᱹ ᱵᱩᱫᱽᱫᱷᱤᱡᱤᱵᱤᱭᱟᱱ ᱠᱚ, ᱜᱟᱹᱠᱷᱩᱲᱟᱱ ᱠᱚ ᱟᱹᱭᱩᱨ ᱨᱮ ᱢᱤᱫ ᱵᱟᱨ ᱠᱟᱛᱷᱟ, ᱢᱤᱫ ᱵᱟᱨ ᱞᱟᱹᱲᱦᱟᱹᱭ ᱦᱩᱭᱩᱜ ᱠᱟᱱᱟ᱾ ᱚᱱᱟᱛᱮ ᱛᱮᱦᱮᱧ ᱫᱩᱢᱠᱟ ᱠᱚ ᱥᱮᱴᱮᱨ ᱟᱠᱟᱱ ᱯᱨᱚᱯᱷᱮᱥᱚᱨ ᱱᱤᱨᱢᱚᱞ ᱢᱩᱨᱢᱩ ᱡᱤ ᱢᱤᱫ ᱵᱟᱨ ᱠᱟᱛᱷᱟ ᱰᱷᱟᱹᱵᱩᱝ ᱛᱮ ᱱᱚᱣᱟ ᱮᱠᱛᱟ ᱢᱟᱦᱟ ᱨᱮᱞᱤ ᱨᱮᱭᱟᱜ ᱢᱚᱡᱽ ᱨᱚᱰᱚᱡ ᱨᱟᱥᱟ ᱮᱢᱟᱵᱚᱱ ᱞᱟᱹᱜᱤᱫ ᱱᱮᱣᱛᱟᱭᱮᱭᱟ᱾ ᱟᱨ ᱱᱚᱣᱟ ᱥᱚᱸᱜᱮ ᱥᱚᱸᱜᱮ ᱛᱮ ᱢᱤᱫᱴᱮᱱ ᱠᱷᱚᱵᱚᱨᱤᱧ ᱵᱟᱲᱟᱭ ᱦᱚᱪᱚ ᱵᱚᱱᱟ, ᱱᱤᱛᱚᱜ ᱵᱷᱚᱞᱮᱱᱴᱤᱭᱟᱨᱥ ᱠᱚ ᱟᱵᱚ ᱥᱮᱫ ᱛᱮ ᱦᱟᱸᱜ ᱢᱤᱫᱴᱮᱡ ᱠᱟᱨᱴᱩᱱ ᱥᱟᱵ ᱠᱟᱛᱮ ᱠᱚ ᱪᱟᱞᱟᱜᱼᱟ᱾ ᱦᱮᱸ, ᱟᱨ ᱱᱚᱣᱟ ᱠᱟᱨᱴᱩᱱ ᱫᱚ ᱢᱤᱫᱴᱮᱡ ᱫᱩᱞᱟᱹᱲ ᱨᱮᱭᱟᱜ ᱪᱤᱱᱦᱟᱹ ᱠᱟᱱᱟ᱾ ᱢᱤᱫᱴᱮᱱ ᱢᱟᱱᱚᱛ ᱨᱮᱭᱟᱜ ᱪᱤᱱᱦᱟᱹ ᱠᱟᱱᱟ᱾ ᱱᱚᱣᱟ ᱫᱚ ᱵᱟᱵᱚ ᱦᱩᱫᱤᱥᱟ ᱪᱮᱫ ᱪᱚ ᱪᱮᱫ ᱪᱚ ᱚᱠᱟ ᱦᱩᱭᱩᱜ ᱠᱟᱱ, ᱢᱮᱱᱠᱷᱟᱱ ᱚᱠᱟ ᱛᱮᱦᱮᱧ ᱱᱚᱰᱮ ᱟᱵᱚᱣᱟᱜ ᱞᱩᱛᱩᱨ ᱨᱮ ᱜᱩᱸᱡᱽᱨᱟᱹᱜ ᱠᱟᱱ, ᱟᱵᱚᱣᱟᱜ ᱯᱟᱨᱫᱟ ᱚᱡᱚᱜ ᱞᱮᱠᱟ ᱨᱚᱲᱚᱜᱚᱜ ᱠᱟᱱ, ᱥᱮ ᱱᱚᱰᱮ ᱯᱮ ᱧᱮᱞᱮᱫ ᱠᱟᱱ ᱢᱤᱫ ᱵᱟᱨ ᱫᱩᱲᱩᱵ ᱡᱟᱭᱜᱟ ᱠᱚ ᱮᱢ ᱟᱠᱟᱣᱟᱫ ᱵᱚᱱ, ᱠᱟᱹᱴᱤᱡ ᱢᱟᱪᱷᱟ ᱠᱚ ᱢᱟᱰᱣᱟ ᱟᱠᱟᱣᱟᱫ ᱵᱚᱱ, ᱱᱚᱣᱟ ᱨᱮᱭᱟᱜ ᱢᱤᱫ ᱵᱟᱨ ᱵᱟᱡᱮᱴ ᱠᱚ ᱢᱮᱱᱟᱜᱼᱟ᱾ ᱟᱫᱚ ᱚᱱᱟ ᱨᱮᱭᱟᱜ ᱜᱚᱲᱚ ᱥᱚᱯᱚᱦᱚᱫ ᱛᱤᱱᱟᱹᱜ ᱦᱩᱭ ᱫᱟᱲᱮᱭᱟᱜᱼᱟ, ᱟᱯᱱᱟᱨᱟᱜ ᱫᱩᱞᱟᱹᱲ ᱛᱮ, ᱢᱟᱱᱚᱛ ᱛᱮ, ᱥᱟᱶᱛᱟ ᱨᱮᱭᱟᱜ ᱜᱚᱨᱚᱵ ᱛᱮ ᱢᱤᱫ ᱵᱟᱨ ᱫᱟᱱ ᱯᱩᱱ ᱵᱚᱱ ᱮᱢᱟ᱾ ᱡᱮᱢᱚᱱ ᱱᱚᱝᱠᱟ ᱜᱮ ᱦᱟᱯᱮᱱ ᱫᱤᱱ ᱨᱮᱦᱚᱸ ᱦᱤᱡᱩᱜ ᱠᱟᱱ ᱥᱚᱢᱚᱭ ᱦᱚᱸ ᱱᱚᱝᱠᱟ ᱜᱮ ᱯᱨᱳᱜᱨᱟᱢ ᱵᱚᱱ ᱞᱟᱦᱟ ᱥᱮᱫ ᱵᱚᱱ ᱪᱟᱞᱟᱣ ᱵᱟᱱᱟᱣ ᱫᱟᱲᱮᱭᱟᱜᱼᱟ᱾ ᱫᱮᱞᱟ ᱛᱚᱵᱮ ᱛᱷᱟᱭᱚ ᱟᱱᱛᱮ ᱱᱤᱛᱚᱜ ᱢᱤᱫ ᱵᱟᱨ ᱠᱟᱛᱷᱟ ᱟᱵᱚ ᱛᱟᱞᱟᱨᱮ ᱥᱚᱫᱚᱨ ᱞᱟᱹᱜᱤᱫ ᱱᱮᱣᱛᱟ ᱤᱫᱤ ᱠᱟᱱᱟ ᱯᱨᱚᱯᱷᱮᱥᱚᱨ ᱱᱤᱨᱢᱚᱞ ᱢᱩᱨᱢᱩ᱾ ᱫᱮᱞᱟ ᱛᱷᱟᱭᱚ ᱠᱟᱛᱮ ᱵᱚᱱ ᱟᱛᱟᱝ ᱫᱟᱨᱟᱢᱮᱭᱟ᱾ ᱡᱚᱦᱟᱨ᱾ ᱛᱮᱦᱮᱧᱟᱜ ᱱᱚᱣᱟ ᱟᱹᱫᱤᱵᱟᱹᱥᱤ ᱮᱠᱛᱟ ᱨᱮᱞᱤ ᱨᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱜᱚᱜᱚ, ᱵᱟᱵᱟ, ᱵᱚᱭᱦᱟ, ᱢᱤᱥᱨᱟ ᱠᱚ, ᱛᱮᱦᱮᱧᱟᱜ ᱱᱚᱣᱟ ᱨᱮᱞᱤ ᱨᱮ ᱢᱟᱨᱟᱝ ᱯᱮᱲᱟ ᱞᱮᱠᱟᱛᱮ ᱰᱚᱠᱴᱚᱨ ᱥᱩᱥᱤᱞ ᱢᱟᱨᱟᱱᱰᱤ, ᱵᱤᱥᱮᱥ ᱯᱮᱲᱟ ᱞᱮᱠᱟᱛᱮ ᱥᱚᱧᱡᱚᱭ ᱥᱮᱵᱟᱥᱴᱤᱭᱟᱱ ᱢᱟᱨᱟᱱᱰᱤ, ᱫᱟᱫᱟ ᱨᱟᱹᱥᱠᱟᱹ ᱦᱮᱢᱵᱨᱚᱢ, 2003 ᱨᱮ ᱟᱵᱚᱨᱮᱱ ᱮᱠᱥ ᱮᱢᱮᱞᱮ ᱛᱷᱚᱢᱟᱥ ᱫᱟᱫᱟ, ᱟᱨ ᱱᱚᱣᱟ ᱥᱟᱶ ᱥᱟᱶᱛᱮ ᱪᱷᱟᱛᱨᱚ ᱱᱮᱛᱟ ᱢᱟᱨᱠ ᱵᱟᱥᱠᱮ ᱡᱤ, ᱛᱮᱦᱮᱧ ᱱᱚᱣᱟ ᱥᱚᱵᱷᱟ ᱨᱮ ᱥᱚᱵᱷᱟ ᱪᱟᱞᱟᱣᱮᱫ ᱠᱟᱱ ᱢᱟᱱᱚᱛᱟᱱ ᱢᱟᱱᱨᱮ ᱥᱚᱨᱮᱱ, ᱟᱨ ᱚᱠᱟ ᱦᱤᱞᱳᱜ ᱠᱷᱚᱱ ᱛᱮᱦᱮᱧᱟᱜ ᱫᱤᱱ ᱱᱮᱰᱟᱣ ᱟᱠᱟᱱ, ᱩᱱ ᱦᱤᱞᱳᱜ ᱠᱷᱚᱱ ᱞᱟᱜᱟᱛᱟᱨ ᱱᱚᱣᱟ ᱨᱮᱞᱤ ᱥᱚᱯᱷᱚᱞ ᱵᱮᱱᱟᱣ ᱞᱟᱹᱜᱤᱫ ᱟᱯᱮ ᱫᱤᱱᱟᱹᱢ ᱫᱤᱱ ᱯᱮ ᱩᱰᱩᱠᱚᱜ ᱠᱟᱱ ᱛᱟᱦᱮᱸᱫ, ᱯᱨᱚᱪᱟᱨ ᱞᱟᱹᱜᱤᱫ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱡᱚᱢ ᱠᱟᱛᱮ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱵᱤᱱᱟᱹ ᱡᱚᱢ ᱠᱟᱛᱮ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱫᱟᱜ ᱯᱮ ᱧᱩᱭᱮᱫ ᱛᱟᱦᱮᱸᱫ, ᱵᱟᱝ ᱫᱚ ᱵᱟᱯᱮ ᱧᱩᱭᱮᱫ ᱛᱟᱦᱮᱸᱫ᱾ ᱟᱯᱮᱭᱟᱜ ᱠᱩᱨᱩᱢᱩᱴᱩ ᱛᱮᱜᱮ ᱛᱮᱦᱮᱧ ᱱᱚᱣᱟ ᱥᱚᱯᱷᱚᱞ ᱢᱟᱦᱟ ᱨᱮᱞᱮ ᱟᱭᱳᱡᱚᱱ ᱠᱮᱫᱟ, ᱚᱱᱟ ᱤᱭᱟᱹᱛᱮ ᱡᱚᱛᱚ ᱠᱷᱚᱱ ᱡᱟᱹᱥᱛᱤ ᱫᱚ ᱟᱯᱮ ᱥᱟᱨᱦᱟᱣ ᱯᱮᱭᱟ ᱞᱮ᱾ ᱟᱯᱮ ᱵᱟᱯᱮ ᱫᱟᱱ ᱞᱮᱱᱠᱷᱟᱱ ᱯᱟᱥᱮᱡ ᱛᱮᱦᱮᱧᱟᱜ ᱱᱚᱣᱟ ᱥᱚᱯᱷᱚᱞ ᱠᱟᱨᱭᱚᱠᱨᱚᱢ ᱫᱚ ᱚᱦᱚ ᱜᱮ ᱦᱩᱭ ᱠᱚᱜᱼᱟ᱾ ᱚᱱᱟ ᱤᱭᱟᱹᱛᱮ ᱟᱥᱚᱠᱟᱭᱛᱮ ᱵᱷᱚᱞᱮᱱᱴᱤᱭᱟᱨ ᱠᱚᱧ ᱥᱟᱨᱦᱟᱣᱮᱫ ᱠᱚᱣᱟ᱾ ᱟᱨ ᱢᱤᱫ ᱫᱷᱚᱢ ᱨᱮ ᱴᱷᱟᱹᱣᱠᱟᱹ ᱛᱮᱦᱮᱧᱟᱜ ᱱᱚᱣᱟ ᱢᱟᱦᱟ ᱨᱮᱞᱤ ᱥᱚᱯᱷᱚᱞ ᱵᱮᱱᱟᱣ ᱞᱟᱹᱜᱤᱫ ᱠᱚ ᱥᱮᱴᱮᱨ ᱠᱟᱱ ᱡᱚᱛᱚ ᱠᱚ ᱤᱧ ᱥᱮᱫ ᱠᱷᱚᱱ ᱤᱧᱟᱹᱜ ᱵᱷᱤᱛᱤᱨ ᱚᱱᱛᱚᱨ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱢᱟ ᱡᱚᱛᱚ ᱠᱚ ᱦᱩᱞ ᱡᱚᱦᱟᱨ᱾ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ᱾ ᱱᱚᱣᱟ ᱫᱤᱥᱚᱢ ᱨᱮ ᱞᱟᱹᱲᱦᱟᱹᱭ ᱱᱟ ᱠᱚ ᱟᱵᱚᱨᱮᱱ ᱦᱚᱲ, ᱢᱟᱭᱟᱢ ᱠᱚ ᱟᱹᱛᱩ ᱠᱮᱫᱟ ᱟᱵᱚᱨᱮᱱ ᱦᱚᱲ, ᱥᱟᱱᱛᱟᱲ ᱯᱟᱨᱜᱟᱱᱟ ᱵᱷᱮᱜᱟᱨ ᱱᱟ ᱟᱵᱚ ᱞᱟᱹᱜᱤᱫ, ᱟᱵᱚᱨᱮᱱ ᱦᱚᱲ ᱵᱤᱨ ᱨᱮ ᱠᱩᱞ ᱥᱚᱸᱜᱮ ᱠᱚ ᱞᱟᱹᱲᱦᱟᱹᱭ ᱱᱟ, ᱛᱟᱹᱨᱩᱵ ᱥᱚᱸᱜᱮ ᱠᱚ ᱞᱟᱹᱲᱦᱟᱹᱭ ᱱᱟ, ᱵᱤᱨ ᱯᱟᱠᱟᱲ ᱠᱚ ᱦᱮᱞᱮᱡ ᱜᱤᱰᱤ ᱠᱟᱫᱟ ᱟᱨ ᱡᱟᱭᱜᱟ ᱡᱩᱢᱤ ᱠᱚ ᱵᱮᱱᱟᱣᱟᱫ ᱵᱚᱱᱟ᱾ ᱢᱮᱱᱠᱷᱟᱱ ᱛᱮᱦᱮᱧ ᱦᱚᱸ ᱟᱵᱚ ᱞᱮᱸᱜᱟ ᱢᱮᱱᱟᱜ ᱵᱚᱱᱟ᱾ ᱟᱨ ᱯᱟᱥᱮ ᱱᱚᱝᱠᱟ ᱵᱚ ᱟᱴᱠᱟᱨᱟ, ᱛᱮᱦᱮᱧ ᱦᱚᱸ ᱟᱵᱚ ᱟᱹᱰᱤ ᱡᱤᱞᱤᱧ ᱴᱷᱮᱞᱟᱣ ᱜᱤᱰᱤ ᱟᱵᱚ ᱨᱮᱭᱟᱜ ᱯᱚᱱᱛᱷᱟ ᱢᱮᱱᱟᱜᱼᱟ᱾ ᱟᱨ ᱯᱟᱥᱮ ᱚᱱᱟ ᱤᱭᱟᱹ ᱛᱮᱜᱮ ᱵᱩᱡᱷᱟᱹᱣ ᱮᱫᱟ ᱱᱚᱰᱮ ᱟᱯᱮ ᱯᱟᱥᱮ ᱮᱠᱛᱟ ᱨᱮᱞᱤ ᱵᱚᱱ ᱥᱮᱴᱮᱨ ᱠᱟᱱᱟ᱾ ᱱᱚᱝᱠᱟ ᱟᱯᱮ ᱯᱮ ᱵᱩᱡᱷᱟᱹᱣ ᱮᱫᱟ? ᱟᱵᱚ ᱥᱟᱶ ᱥᱚᱛᱮᱞᱟᱯᱚᱱ ᱵᱮᱣᱦᱟᱨ ᱦᱩᱭᱩᱜ ᱠᱟᱱᱟ, ᱱᱚᱝᱠᱟ ᱟᱯᱮ ᱯᱮ ᱵᱩᱡᱷᱟᱹᱣ ᱮᱫᱟ? 80 90 ᱨᱮᱭᱟᱜ ᱫᱚᱥᱚᱠ ᱨᱮ ᱯᱷᱟᱸᱥᱤᱨᱟᱢ ᱢᱤᱫᱴᱮᱱ ᱱᱟᱨᱟᱭ ᱮᱢᱮᱫ ᱛᱟᱦᱮᱱᱟ᱾ ᱚᱱᱟ ᱱᱟᱨᱟ ᱛᱟᱦᱮᱸ ᱠᱟᱱᱟ, 100 में 90 शोषित है, शोषितों ने ललकारा है, 90 भाग हमारा है, 90 भाग हमारा है। ᱪᱮᱫ ᱱᱚᱝᱠᱟ ᱟᱯᱮ ᱯᱮ ᱵᱩᱡᱷᱟᱹᱣ ᱮᱫᱟ? ᱛᱮᱦᱮᱧ ᱟᱵᱚ ᱥᱳᱥᱤᱛ ᱜᱮ ᱢᱮᱱᱟᱜ ᱵᱚᱱᱟ, ᱛᱮᱦᱮᱧ ᱟᱵᱚ ᱵᱚᱧᱪᱤᱛ ᱜᱮ ᱢᱮᱱᱟᱜ ᱵᱚᱱᱟ, ᱛᱮᱦᱮᱧ ᱟᱵᱚ ᱯᱤᱲᱤᱛ ᱜᱮ ᱢᱮᱱᱟᱜ ᱵᱚᱱᱟ᱾ ᱟᱨ ᱯᱟᱥᱮ ᱱᱚᱣᱟ ᱤᱭᱟᱹ ᱛᱮᱜᱮ ᱛᱮᱦᱮᱧ ᱟᱵᱚ ᱵᱚᱱ ᱵᱩᱡᱷᱟᱹᱣ ᱧᱟᱢ ᱮᱫᱟ, ᱵᱚᱞᱮ ᱫᱤᱱ ᱵᱤᱛᱟᱹᱣ ᱪᱟᱞᱟᱜ ᱠᱟᱱᱟ, ᱟᱨ ᱚᱱᱟ ᱫᱤᱱ ᱵᱤᱛᱟᱹᱜ ᱠᱟᱱᱟ, ᱥᱚᱢᱚᱭ ᱯᱟᱨᱚᱢᱚᱜ ᱠᱟᱱᱟ, ᱚᱱᱟ ᱦᱤᱥᱟᱹᱵ ᱛᱮ ᱟᱵᱚᱣᱟᱜ ᱨᱟᱯᱛᱟᱨ ᱨᱮ ᱚᱠᱟ ᱵᱤᱠᱟᱥ ᱨᱮᱱᱟᱜ ᱨᱟᱯᱛᱟᱨ ᱨᱮ ᱫᱮᱡᱚᱜ ᱡᱟᱹᱨᱩᱲ ᱛᱟᱦᱮᱸ ᱠᱟᱱ ᱛᱟᱵᱚᱱᱟ, ᱚᱱᱟ ᱨᱮ ᱵᱟᱵᱚ ᱫᱮᱡ ᱞᱮᱱᱟ᱾ ᱛᱤᱥ ᱠᱷᱚᱱ ᱟᱵᱚ ᱥᱟᱢᱟᱝ ᱨᱮ ᱱᱚᱝᱠᱟᱱ ᱢᱟᱦᱟᱥᱚᱠᱛᱤ ᱢᱮᱱᱟᱜ ᱠᱚᱣᱟ, ᱚᱠᱚᱭ ᱫᱚ ᱦᱟᱢᱮᱥᱟ ᱞᱟᱹᱜᱤᱫ ᱟᱹᱫᱤᱵᱟᱹᱥᱤᱭᱟᱜ ᱚᱥᱛᱤᱛᱛᱚ ᱥᱚᱢᱟᱡᱽ ᱵᱷᱤᱛᱤᱨ ᱥᱮ ᱪᱟᱵᱟᱭ ᱞᱟᱹᱜᱤᱫ ᱠᱚ ᱠᱩᱨᱩᱢᱩᱴᱩᱭᱮᱫᱟ, ᱩᱱᱠᱩ ᱢᱩᱠᱛᱚᱞ ᱡᱚᱵᱟᱵ ᱮᱢᱟ ᱠᱚ ᱞᱟᱹᱜᱤᱫ ᱛᱮᱦᱮᱧ ᱟᱵᱚ ᱨᱮᱞᱤ, ᱢᱟᱦᱟ ᱨᱮᱞᱤ ᱨᱮᱵᱚ ᱥᱮᱴᱮᱨᱚᱜ ᱠᱟᱱᱟ᱾ ᱢᱮᱱᱠᱷᱟᱱ ᱵᱷᱟᱵᱽᱱᱟ ᱟᱨ ᱦᱟᱦᱟᱲᱟᱧ ᱟᱹᱭᱠᱟᱹᱣ ᱮᱫᱟ, ᱟᱵᱚ ᱫᱚ ᱩᱱᱠᱩ ᱦᱚᱲ ᱠᱟᱱᱟ ᱵᱚ, ᱛᱤᱨᱮ ᱠᱟᱥᱢᱤᱨ ᱠᱷᱚᱱ ᱠᱚᱱᱱᱟᱠᱩᱢᱟᱨᱤ ᱦᱟᱹᱵᱤᱡ ᱟᱝᱨᱮᱡᱟᱜ ᱥᱟᱥᱚᱱ ᱪᱟᱞᱟᱜ ᱠᱟᱱ ᱛᱟᱦᱮᱱᱟ, ᱚᱱᱠᱟᱱ ᱦᱚᱲᱟᱜ ᱥᱟᱥᱚᱱ ᱵᱤᱨᱳᱫᱷ ᱨᱮ ᱡᱟᱦᱟᱸᱭ ᱥᱟᱦᱮᱫ ᱦᱚᱸ ᱢᱩᱥᱠᱤᱞ ᱠᱚ ᱟᱹᱭᱠᱟᱹᱣᱮᱫ ᱛᱟᱦᱮᱱᱟ, ᱨᱚᱨᱚᱲ ᱦᱚᱸ ᱢᱩᱥᱠᱤᱞ ᱠᱚ ᱟᱹᱭᱠᱟᱹᱣᱮᱫ ᱛᱟᱦᱮᱱᱟ, ᱩᱱ ᱡᱚᱠᱷᱚᱱ ᱩᱱᱠᱩ ᱟᱵᱚᱣᱟᱜ ᱥᱚᱠᱛᱤ ᱵᱚ ᱩᱫᱩᱜ ᱟᱫ ᱠᱚᱣᱟ ᱟᱨ ᱥᱟᱱᱛᱟᱲ ᱯᱟᱨᱜᱟᱱᱟ ᱨᱮ ᱢᱟᱭᱟᱢ ᱨᱮᱭᱟᱜ ᱜᱟᱰᱟ ᱠᱚ ᱟᱹᱛᱩ ᱠᱟᱛᱮ ᱢᱤᱫᱴᱮᱱ ᱤᱛᱤᱦᱟᱥ ᱢᱚᱛᱚ ᱫᱚ ᱵᱟᱝ, ᱢᱤᱫᱴᱮᱱ ᱵᱷᱩᱜᱳᱞ ᱦᱚᱸᱠᱚ ᱵᱮᱱᱟᱣ ᱠᱮᱫᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱠᱟᱱᱟ, ᱚᱱᱠᱟᱱ ᱦᱚᱲ ᱨᱮᱱ ᱵᱚᱝᱥᱚ ᱦᱩᱭ ᱠᱟᱛᱮ ᱦᱚᱸ ᱛᱮᱦᱮᱧ ᱥᱤᱛᱩᱝ ᱛᱮᱵᱚ ᱵᱚᱛᱚᱨᱚᱜ ᱠᱟᱱᱟ᱾ ᱟᱨ ᱚᱱᱟ ᱤᱭᱟᱹᱛᱮ 90 ᱵᱷᱟᱜᱽ ᱨᱮ ᱚᱠᱟ ᱞᱟᱹᱲᱦᱟᱹᱭ ᱢᱮᱱᱟᱜᱼᱟ, ᱚᱱᱟ ᱞᱟᱹᱲᱦᱟᱹᱭ ᱵᱚ ᱥᱩᱨᱩᱣᱟᱛ ᱠᱟᱫᱟ᱾ ᱟᱨ ᱛᱮᱦᱮᱧ ᱟᱹᱰᱤ ᱟᱭᱢᱟ ᱦᱚᱲ ᱯᱟᱥᱮᱡ ᱥᱤᱛᱩᱝ ᱛᱮ ᱵᱟᱝ ᱫᱚ ᱡᱟᱦᱟᱱᱟᱜ ᱵᱚᱛᱚᱨ ᱛᱮ ᱟᱭᱢᱟ ᱡᱟᱭᱜᱟ ᱨᱮᱠᱚ ᱫᱩᱲᱩᱵ ᱠᱟᱱᱟ᱾ ᱟᱫᱚ ᱩᱱᱠᱩ ᱵᱚᱭᱦᱟ ᱟᱨ ᱢᱤᱥᱨᱟ ᱴᱷᱮᱱ ᱤᱧᱟᱹᱜ ᱱᱮᱦᱚᱨ ᱢᱮᱱᱟᱜᱼᱟ, ᱟᱵᱚ ᱫᱚ ᱦᱩᱞᱜᱟᱹᱨᱤᱭᱟᱹ ᱨᱮᱱ ᱦᱚᱯᱚᱱ ᱠᱟᱱᱟ ᱵᱚ, ᱦᱩᱞ ᱥᱟᱶ ᱛᱟᱯᱟᱢ ᱦᱚᱲ ᱠᱟᱱᱟ ᱵᱚ᱾ ᱱᱚᱝᱠᱟᱱ ᱠᱟᱹᱴᱤᱡ ᱢᱟᱹᱴᱤᱡ ᱥᱚᱢᱚᱥᱥᱟ ᱫᱚ ᱟᱵᱚ ᱛᱟᱞᱟᱨᱮ ᱛᱟᱦᱮᱱ ᱜᱮᱭᱟ, ᱚᱱᱟ ᱠᱚ ᱪᱷᱟᱰᱟ ᱠᱟᱛᱮ ᱵᱚ ᱮᱠᱛᱟᱜᱼᱟ᱾ ᱟᱨ ᱟᱯᱮ ᱛᱤᱱᱟᱹᱜ ᱦᱚᱲ ᱥᱟᱺᱜᱤᱧ ᱨᱮ ᱢᱮᱱᱟᱜ ᱯᱮᱭᱟ, ᱟᱯᱮ ᱴᱷᱮᱱ ᱱᱮᱦᱚᱨ ᱛᱟᱦᱮᱱᱟ, ᱥᱟᱢᱱᱮ ᱥᱮ ᱦᱤᱡᱩᱜ ᱛᱟᱵᱚᱱ ᱯᱮ᱾ ᱟᱨ ᱱᱚᱰᱮ ᱦᱮᱡ ᱠᱟᱛᱮ ᱛᱮᱦᱮᱧ ᱚᱠᱟ ᱥᱟᱸᱫᱮᱥ ᱢᱮᱱᱟᱜᱼᱟ, ᱚᱱᱟ ᱵᱚᱫᱽᱨᱟ ᱤᱫᱤ ᱛᱟᱵᱚᱱ ᱯᱮ᱾ ᱮᱱᱛᱮ ᱟᱫᱚᱢ ᱦᱚᱲ ᱢᱟᱹᱭᱞᱟᱹ ᱨᱮᱠᱚ ᱵᱚᱛᱚᱨᱚᱜ ᱠᱟᱱᱟ ᱟᱨ ᱟᱫᱚᱢ ᱦᱚᱲ ᱥᱤᱛᱩᱝ ᱛᱮ᱾ ᱢᱮᱱᱠᱷᱟᱱ ᱱᱚᱣᱟ ᱞᱟᱹᱞᱟᱹᱭ ᱠᱟᱱᱟ ᱪᱮᱫ ᱠᱟᱱᱟ ᱵᱚᱭᱦᱟ ᱢᱤᱥᱨᱟ ᱠᱚ, ᱟᱵᱚ ᱫᱚ ᱢᱟᱹᱭᱞᱟᱹ ᱟᱨ ᱠᱩᱭᱞᱟᱹ ᱜᱮᱠᱚ ᱵᱮᱨᱵᱟᱫ ᱟᱠᱟᱫ ᱵᱚᱱᱟ᱾ ᱠᱩᱭᱞᱟᱹ ᱢᱟᱱᱮ ᱯᱮ ᱵᱩᱡᱷᱟᱹᱣ ᱜᱮᱭᱟ ᱛᱚ? ᱟᱫᱚ ᱚᱱᱟ ᱤᱭᱟᱹᱛᱮ ᱛᱤᱱᱟᱹᱜ ᱦᱚᱲ ᱢᱮᱱᱟᱜ ᱯᱮᱭᱟ, ᱤᱧ ᱱᱮᱦᱚᱨ ᱟᱯᱮᱭᱟ ᱱᱚᱛᱮ ᱦᱤᱡᱩᱜ ᱯᱮ, ᱥᱟᱢᱱᱮ ᱨᱮ ᱫᱩᱲᱩᱵ ᱛᱟᱵᱚᱱ ᱯᱮ᱾ ᱮᱱᱛᱮ ᱟᱯᱮ ᱫᱚ ᱨᱮᱞᱤ ᱨᱮᱜᱮ ᱯᱮ ᱦᱮᱡ ᱠᱟᱱᱟ, ᱟᱨ ᱛᱤᱦᱤᱧ ᱵᱟᱡᱟᱨ ᱨᱮᱫᱚ ᱟᱭᱢᱟ ᱞᱮᱠᱟᱱ ᱦᱚᱲ ᱢᱮᱱᱟᱜ ᱠᱚᱣᱟ, ᱟᱭᱢᱟ ᱞᱮᱠᱟᱱ ᱡᱟᱹᱛ ᱢᱮᱱᱟᱜ ᱠᱚᱣᱟ᱾ ᱩᱱᱠᱩ ᱥᱟᱸᱫᱮᱥ ᱮᱢᱟᱣ ᱠᱚ ᱞᱟᱹᱜᱤᱫ ᱠᱚ ᱦᱮᱡ ᱠᱟᱱᱟ, ᱵᱟᱝᱢᱟ ᱟᱞᱮ ᱫᱚ ᱥᱤᱛᱩᱝ ᱨᱟᱵᱟᱝ ᱫᱚ ᱵᱟᱞᱮ ᱵᱚᱛᱚᱨᱚᱜᱼᱟ, ᱟᱞᱮ ᱞᱟᱹᱲᱦᱟᱹᱭ ᱞᱮ ᱢᱮᱱ ᱠᱷᱟᱱ ᱞᱮ ᱞᱟᱹᱲᱦᱟᱹᱭ ᱜᱮᱭᱟ, ᱡᱤᱛᱟᱹᱜ ᱞᱮ ᱢᱮᱱ ᱠᱷᱟᱱ ᱞᱮ ᱡᱤᱛᱟᱹᱜ ᱜᱮᱭᱟ᱾ ᱱᱚᱣᱟ ᱫᱚ ᱟᱹᱫᱤᱵᱟᱹᱥᱤᱭᱟᱜ ᱦᱚᱲᱢᱚ ᱨᱮᱭᱟᱜ ᱢᱟᱭᱟᱢ ᱨᱮ ᱢᱮᱱᱟᱜᱼᱟ᱾ ᱦᱟᱢᱮᱥᱟ ᱤᱭᱩᱱᱤᱵᱷᱟᱨᱥᱤᱴᱤ ᱨᱮ ᱫᱩᱲᱩᱵ ᱫᱩᱲᱩᱵ ᱤᱧ ᱦᱩᱫᱤᱥᱚᱜᱼᱟ, ᱛᱤᱦᱤᱧ ᱢᱟ ᱟᱞᱮ ᱱᱚᱣᱟ ᱚᱵᱚᱥᱛᱷᱟ ᱨᱮ ᱢᱮᱱᱟᱜ ᱞᱮ, ᱜᱟᱯᱟ ᱟᱞᱮ ᱚᱠᱟ ᱚᱵᱚᱥᱛᱷᱟ ᱨᱮᱞᱮ ᱛᱟᱦᱮᱱᱟ? ᱪᱮᱫ ᱛᱤᱦᱤᱧ ᱚᱠᱟ ᱡᱟᱭᱜᱟ ᱡᱩᱢᱤ ᱢᱮᱱᱟᱜᱼᱟ, ᱚᱠᱟ ᱠᱷᱟᱱᱤᱡᱽ ᱥᱚᱢᱯᱚᱫᱟ ᱢᱮᱱᱟᱜᱼᱟ, ᱪᱮᱫ ᱱᱚᱣᱟ ᱦᱟᱢᱮᱥᱟ ᱟᱵᱚ ᱥᱟᱞᱟᱜ ᱛᱟᱦᱮᱱᱟ, ᱟᱹᱫᱤᱵᱟᱹᱥᱤ ᱥᱟᱞᱟᱜ ᱛᱟᱦᱮᱱᱟ ᱥᱮ ᱵᱟᱝ ᱛᱟᱦᱮᱱᱟ? ᱢᱮᱱᱠᱷᱟᱱ ᱛᱤᱨᱮᱧ ᱜᱟᱸᱰᱚ ᱞᱮᱠᱷᱟᱱ ᱦᱩᱫᱤᱥ ᱧᱟᱢᱟ, ᱵᱟᱝ, ᱟᱹᱰᱤ ᱢᱟᱨᱟᱝ ᱥᱚᱲᱭᱚᱱᱛᱨᱚ ᱪᱟᱞᱟᱜ ᱠᱟᱱᱟ᱾ ᱟᱨ ᱡᱩᱫᱤ ᱱᱚᱣᱟ ᱥᱚᱲᱭᱚᱱᱛᱨᱚ ᱱᱤᱝᱠᱟ ᱜᱮ ᱪᱟᱞᱟᱜ ᱠᱷᱟᱱ, ᱟᱹᱰᱤ ᱥᱟᱺᱜᱤᱧ ᱫᱚ ᱵᱟᱹᱱᱩᱜᱼᱟ᱾ ᱦᱤᱡᱩᱜ ᱠᱟᱱ ᱫᱤᱱ ᱠᱟᱹᱴᱩᱵ ᱛᱮᱠᱚ ᱞᱮᱠᱷᱟ ᱵᱚᱱᱟ ᱟᱨ ᱠᱚ ᱢᱮᱱᱟ, ᱦᱤᱱᱟᱹ ᱵᱚᱪᱷᱚᱨ ᱜᱟᱱ ᱫᱚ ᱱᱤᱱᱟᱹᱜ ᱠᱚ ᱛᱟᱦᱮᱸ ᱠᱟᱱᱟ, ᱱᱤᱭᱟᱹ ᱫᱚᱢ ᱫᱚ ᱱᱤᱱᱟᱹᱜ ᱠᱚ ᱜᱷᱟᱴᱟᱣᱱᱟ, ᱫᱟᱨᱟᱭ ᱫᱚᱢ ᱫᱚ ᱱᱤᱱᱟᱹᱜ ᱠᱚ ᱜᱷᱟᱴᱟᱜᱼᱟ᱾ ᱟᱨ ᱱᱚᱝᱠᱟ ᱞᱮᱠᱟᱛᱮ ᱦᱟᱢᱮᱥᱟ ᱱᱚᱰᱮ ᱠᱷᱚᱱ ᱟᱹᱫᱤᱵᱟᱹᱥᱤ ᱠᱚ ᱪᱟᱵᱟ ᱩᱛᱟᱹᱨᱚᱜᱼᱟ᱾ ᱱᱚᱰᱮ 17.5 ᱞᱟᱠᱷ ᱜᱟᱱ ᱟᱹᱫᱤᱵᱟᱹᱥᱤ ᱠᱚ ᱛᱟᱦᱮᱸ ᱠᱟᱱᱟ ᱟᱨ ᱢᱤᱞᱟᱹᱣ ᱠᱟᱛᱮ 26 ᱡᱚᱱᱡᱟᱛᱤ ᱠᱚ ᱛᱟᱦᱮᱸ ᱠᱟᱱᱟ᱾ ᱢᱮᱱᱠᱷᱟᱱ 2011 ᱨᱮᱭᱟᱜ ᱡᱚᱱᱜᱚᱱᱱᱟ ᱦᱟᱹᱵᱤᱡ ᱛᱮ ᱟᱹᱫᱤᱵᱟᱹᱥᱤ ᱱᱚᱰᱮ ᱢᱟᱦᱟᱡᱽ 19.5 ᱞᱟᱠᱷ ᱜᱟᱱ ᱠᱚ ᱵᱤᱨᱛᱷᱤᱱᱟ᱾ ᱱᱤᱛᱚᱝ ᱫᱚ 17.5 ᱞᱟᱠᱷ ᱠᱷᱚᱱ 19 ᱞᱟᱠᱷ ᱜᱟᱱ ᱠᱚ ᱵᱤᱨᱛᱷᱤᱱᱟ᱾ ᱮᱱᱛᱮ 2021 ᱨᱮ ᱡᱚᱱᱜᱚᱱᱱᱟ ᱫᱚ ᱵᱟᱝ ᱦᱩᱭ ᱠᱟᱱᱟ᱾ ᱟᱨ 26 ᱡᱚᱱᱡᱟᱛᱤ ᱢᱩᱫᱽ ᱠᱷᱚᱱ 11ᱴᱤ ᱡᱚᱱᱡᱟᱛᱤ ᱫᱚᱠᱚ ᱟᱫ ᱱᱟ᱾ ᱛᱤᱱᱟᱹᱜ ᱠᱚ ᱟᱫ ᱱᱟ? 11ᱴᱤ ᱡᱚᱱᱡᱟᱛᱤ ᱠᱚ ᱟᱫ ᱱᱟ᱾ ᱤᱧ ᱢᱮᱱᱟ ᱥᱟᱹᱨᱤ ᱠᱚ ᱟᱫ ᱱᱟ ᱥᱮ ᱱᱚᱣᱟ ᱫᱚ ᱚᱭᱥᱮ ᱜᱮ ᱨᱤᱯᱳᱨᱴ ᱠᱟᱱᱟ, ᱢᱮᱱᱠᱷᱟᱱ ᱤᱧ ᱜᱟᱸᱰᱚ ᱞᱮᱠᱷᱟᱱ ᱵᱩᱡᱷᱟᱹᱣ ᱫᱟ ᱵᱟᱝ ᱥᱟᱹᱨᱤ ᱜᱮ ᱱᱚᱰᱮ ᱫᱚ ᱡᱚᱱᱡᱟᱛᱤ ᱠᱚ ᱟᱫ ᱠᱟᱱᱟ᱾ ᱱᱚᱰᱮ ᱠᱷᱚᱱ ᱤᱧ ᱚᱠᱟ ᱥᱮᱫ ᱤᱧ ᱩᱫᱩᱜ ᱮᱫ, ᱱᱚᱛᱮ ᱯᱮ ᱠᱚᱭᱚᱜ ᱞᱮᱠᱷᱟᱱ ᱢᱤᱫᱴᱮᱱ ᱢᱟᱞ ᱠᱚ ᱧᱟᱢᱟ᱾ ᱢᱤᱫᱴᱮᱱ ᱢᱟᱞ ᱠᱚ